ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢ ᱮᱫᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱥᱚᱸᱜᱮ ᱛᱮ ᱱᱩᱭ ᱡᱚᱭᱫᱮᱵ ᱢᱩᱨᱢᱩ ᱜᱚᱢᱠᱮ ᱢᱮᱱᱟᱭᱟ, ᱱᱩᱭ ᱫᱚ ᱯᱩᱨᱩᱞᱤᱭᱟᱹ ᱠᱷᱚᱱ ᱢᱮᱱᱟᱭᱟ᱾ ᱱᱩᱠᱩ ᱦᱟᱸᱜ ᱢᱤᱫᱴᱮᱱ ᱟᱹᱰᱤ ᱱᱟᱯᱟᱭ ᱢᱤᱫᱴᱮᱱ ᱤᱱᱤᱥᱤᱭᱮᱴᱤᱵᱷ ᱠᱚ ᱦᱟᱛᱟᱣ ᱠᱟᱫᱟ, ᱥᱮ ᱢᱤᱫᱴᱮᱱ ᱦᱟᱸᱜ ᱠᱩᱨᱩᱢᱩᱴᱩ ᱠᱟᱫᱟ ᱠᱚ᱾ ᱚᱱᱟ ᱛᱤᱱᱟᱹᱜ ᱜᱟᱱ ᱦᱟᱸᱜ ᱡᱚ ᱵᱤᱞᱤᱜ ᱠᱟᱱᱟ, ᱚᱱᱟ ᱛᱤᱱᱟᱹᱜ ᱜᱟᱱ ᱥᱟᱠᱥᱮᱥᱚᱜ ᱠᱟᱱᱟ, ᱱᱚᱣᱟ ᱜᱮ ᱧᱮᱞ ᱨᱮᱱᱟᱜ ᱫᱚ᱾ ᱮᱦᱚᱵ ᱟᱠᱟᱫᱟ ᱠᱚ ᱦᱟᱸᱜ ᱢᱤᱫᱴᱮᱱ ᱠᱳᱪᱤᱝ ᱞᱟᱹᱜᱤᱫ ᱠᱚ ᱢᱚᱱᱮ ᱠᱚ ᱜᱚᱴᱟᱣ ᱠᱟᱫᱟ, ᱟᱨ ᱚᱱᱟ ᱠᱳᱪᱤᱝ ᱦᱚᱛᱮᱡ ᱛᱮᱜᱮ ᱛᱤᱦᱤᱧ ᱠᱷᱚᱱᱟᱜ ᱦᱟᱸᱜ ᱢᱤᱫᱴᱮᱱ ᱯᱨᱤ ᱴᱨᱟᱭᱮᱞ ᱞᱮᱠᱟ ᱢᱤᱫᱴᱮᱱ ᱦᱩᱭ ᱠᱟᱱᱟ ᱛᱤᱦᱤᱧᱟᱜ ᱫᱤᱱ ᱨᱮᱜᱮ᱾ ᱚᱱᱟ ᱫᱚᱠᱚ ᱧᱩᱛᱩᱢ ᱠᱟᱣᱫᱟ ᱜᱟᱛᱮ ᱜᱟᱫᱟᱞ ᱠᱳᱪᱤᱝ ᱥᱮᱱᱴᱟᱨ᱾ ᱵᱩᱡᱽ ᱫᱟᱲᱮᱭᱟᱜ ᱠᱟᱱ ᱜᱮᱭᱟ ᱵᱚᱱ, ᱟᱵᱚ ᱨᱮᱸᱜᱮᱡ ᱚᱨᱮᱡ ᱜᱟᱛᱟᱠ ᱨᱮᱱ ᱦᱚᱲ, ᱟᱹᱫᱤᱵᱟᱹᱥᱤ ᱜᱟᱛᱟᱠ ᱨᱮᱱ ᱦᱚᱲ, ᱟᱵᱚᱨᱮᱱ ᱜᱤᱫᱽᱨᱟᱹ ᱠᱚ, ᱡᱟᱦᱟᱸᱭ ᱠᱚ ᱯᱟᱹᱴᱷᱩᱣᱟᱹ ᱠᱚ ᱚᱞᱚᱜ ᱯᱟᱲᱦᱟᱣ ᱠᱟᱱᱟ ᱠᱚ, ᱩᱱᱠᱩ ᱞᱟᱹᱴᱩ ᱞᱟᱹᱴᱩ ᱤᱱᱥᱴᱤᱴᱤᱭᱩᱴ ᱨᱮ ᱥᱮᱱ ᱠᱟᱛᱮ ᱚᱱᱠᱟ ᱠᱳᱪᱤᱝ ᱵᱟᱝ ᱠᱚ ᱦᱟᱛᱟᱣ ᱫᱟᱲᱮᱭᱟᱜᱼᱟ᱾ ᱟᱨ ᱱᱩᱠᱩ ᱜᱚᱢᱠᱮ ᱟᱹᱰᱤ ᱢᱟᱨᱟᱝ ᱢᱤᱫᱴᱮᱱ ᱯᱟᱹᱣᱲᱤ ᱠᱚ ᱜᱤᱰᱤ ᱠᱟᱫᱟ᱾ ᱟᱨ ᱜᱚᱢᱠᱮ, ᱥᱟᱹᱜᱩᱱ ᱫᱟᱨᱟᱢ ᱟᱨ ᱢᱟᱱᱚᱛ ᱡᱚᱦᱟᱨ ᱫᱟ ᱦᱩᱞ ᱱᱤᱭᱩᱡᱽ ᱨᱮ᱾ ᱦᱳᱭ ᱜᱚᱢᱠᱮ, ᱟᱭᱢᱟ ᱟᱭᱢᱟ ᱥᱟᱨᱦᱟᱣ ᱟᱨ ᱡᱚᱦᱟᱨ᱾ ᱚᱠᱟ ᱞᱮᱠᱟ ᱨᱮᱯᱮ ᱩᱭᱦᱟᱹᱨ ᱵᱷᱟᱹᱵᱤᱛ ᱠᱮᱫ ᱛᱟᱵᱚᱱᱟ ᱡᱮ ᱱᱩᱠᱩ ᱜᱤᱫᱽᱨᱟᱹ ᱠᱚ, ᱯᱟᱹᱴᱷᱩᱣᱟᱹ ᱜᱤᱫᱽᱨᱟᱹ ᱢᱟᱹᱭ ᱵᱟᱹᱵᱩ ᱛᱟᱠᱚ ᱱᱩᱠᱩ ᱠᱳᱪᱤᱝ ᱠᱚ ᱞᱟᱹᱠᱛᱤ ᱠᱟᱱᱟ, ᱟᱨ ᱪᱮᱫ ᱪᱮᱫ ᱜᱮ ᱵᱟᱝ ᱦᱟᱸᱜ ᱯᱮ ᱠᱳᱪᱤᱝ ᱨᱮᱱᱟᱜ ᱯᱮ ᱯᱟᱹᱣᱲᱤ ᱯᱮ ᱞᱟᱦᱟᱣ ᱟᱠᱟᱫ? ᱦᱳᱭ ᱜᱚᱢᱠᱮ, ᱟᱭᱢᱟ ᱥᱟᱨᱦᱟᱣ ᱱᱚᱣᱟ ᱠᱩᱠᱞᱤ ᱫᱚᱦᱚ ᱞᱟᱹᱜᱤᱫ ᱛᱮ, ᱟᱨ ᱫᱤᱥᱚᱢ ᱦᱚᱲ ᱴᱷᱮᱱ ᱟᱞᱮᱭᱟᱜ ᱱᱚᱣᱟ ᱥᱟᱸᱫᱮᱥ ᱦᱳᱭᱛᱳ ᱪᱟᱞᱟᱣ ᱟᱠᱟᱱᱟ, ᱚᱱᱟ ᱦᱚᱛᱮᱡ ᱛᱮ ᱡᱟᱣᱜᱮ ᱟᱵᱮᱱ ᱴᱷᱮᱱ ᱦᱚᱸ ᱥᱮᱴᱮᱨ ᱟᱠᱟᱱᱟ᱾ ᱟᱭᱢᱟ ᱥᱟᱨᱦᱟᱣ᱾ ᱛᱮᱦᱮᱧ ᱟᱞᱮ ᱴᱷᱮᱱ ᱟᱵᱮᱱ ᱵᱮᱱ ᱥᱮᱴᱮᱨ ᱟᱠᱟᱱᱟ ᱟᱭᱢᱟ ᱥᱟᱛᱟᱢ ᱤᱫᱤ ᱠᱟᱛᱮ ᱠᱩᱠᱞᱤ ᱞᱟᱹᱜᱤᱫ, ᱡᱮ ᱜᱟᱛᱮ ᱜᱟᱫᱮᱞ ᱠᱳᱪᱤᱝ ᱥᱮᱱᱴᱟᱨ ᱵᱟᱨᱮᱛᱮ᱾ ᱟᱞᱮ ᱫᱚ ᱱᱚᱣᱟ ᱫᱚ ᱦᱟᱸᱜ ᱯᱳᱭᱞᱳ ᱛᱮᱫᱚ ᱜᱟᱛᱮ ᱠᱚ ᱡᱚᱠᱷᱚᱱ ᱢᱤᱫ ᱥᱟᱶ ᱛᱮᱞᱮ ᱛᱟᱦᱮᱱ ᱠᱟᱱ ᱛᱟᱦᱮᱱᱟ, ᱩᱱ ᱥᱚᱢᱚᱭ ᱠᱷᱚᱱ ᱜᱮ ᱩᱭᱦᱟᱹᱨ ᱵᱷᱟᱵᱽᱱᱟ ᱛᱟᱦᱮᱸ ᱠᱟᱱᱟ ᱡᱮ ᱟᱵᱚ ᱥᱟᱶᱛᱟ ᱞᱟᱹᱜᱤᱫ ᱠᱤᱪᱷᱩ ᱵᱚᱱ ᱠᱟᱹᱢᱤᱭᱟ, ᱥᱟᱶᱛᱟ ᱠᱤᱪᱷᱩ ᱟᱵᱚ ᱜᱚᱲᱚ ᱵᱚᱱ ᱮᱢᱟᱭᱟ᱾ ᱟᱫᱚ ᱡᱮᱦᱮᱛᱩ ᱡᱮ ᱟᱵᱚ ᱫᱚ ᱮᱰᱩᱠᱮᱥᱚᱱ ᱨᱮ ᱡᱚᱯᱲᱟᱣ ᱢᱮᱱᱟᱜ ᱵᱚᱱᱟ, ᱟᱭᱢᱟ ᱨᱚᱠᱚᱢ ᱥᱚᱝᱜᱚᱴᱷᱚᱱ ᱛᱚ ᱟᱵᱚᱣᱟᱜ ᱢᱮᱱᱟᱜ ᱜᱮᱭᱟ, ᱩᱱᱠᱩ ᱟᱠᱚ ᱞᱮᱠᱟ ᱛᱮᱠᱚ ᱠᱟᱹᱢᱤᱭᱮᱫ ᱛᱟᱵᱚᱱ ᱜᱮᱭᱟ, ᱥᱟᱶᱛᱟ ᱛᱮ ᱡᱚᱛᱚ ᱠᱚᱜᱮ ᱠᱚ ᱥᱩᱥᱟᱹᱨᱮᱫ ᱛᱟᱵᱚᱱ ᱜᱮᱭᱟ᱾ ᱢᱮᱱᱠᱷᱟᱱ ᱱᱚᱜᱼᱚ ᱱᱟ ᱮᱰᱩᱠᱮᱥᱚᱱ ᱥᱤᱥᱴᱮᱢ ᱯᱟᱦᱴᱟ ᱵᱟᱹᱭ ᱵᱟᱹᱭ ᱛᱮ ᱯᱟᱞᱮᱱ ᱞᱤᱪᱟᱹᱲᱚᱜ ᱠᱟᱱ ᱞᱮᱠᱟ ᱜᱮ ᱵᱩᱡᱷᱟᱹᱜ ᱠᱟᱱᱟ᱾ ᱢᱟᱱᱮ ᱟᱥᱛᱮ ᱟᱥᱛᱮ ᱵᱟᱹᱭ ᱵᱟᱹᱭ ᱛᱮᱵᱚᱱ ᱠᱚᱢ ᱡᱟᱣᱨᱟᱜ ᱠᱟᱱᱟ᱾ ᱥᱠᱩᱞ ᱠᱚᱨᱮ, ᱤᱭᱩᱱᱤᱵᱷᱟᱨᱥᱤᱴᱤ ᱠᱚᱨᱮ ᱧᱮᱞ ᱠᱚ ᱞᱮᱠᱷᱟᱱ ᱧᱮᱞᱚᱜ ᱠᱟᱱᱟ, ᱢᱟᱫᱽᱫᱷᱚᱢᱤᱠ ᱠᱚᱨᱮ, HS ᱞᱮᱵᱮᱞ ᱠᱚᱨᱮ ᱟᱭᱢᱟ ᱟᱵᱚ ᱥᱟᱱᱛᱟᱲ ᱯᱟᱹᱴᱷᱩᱣᱟᱹ ᱠᱚ ᱯᱷᱮᱞ ᱮᱫᱟ᱾ ᱟᱫᱚ ᱱᱚᱜᱼᱚ ᱱᱚᱝᱠᱟ ᱠᱟᱛᱮᱫ ᱦᱟᱸᱜ ᱮᱰᱩᱠᱮᱥᱚᱱ ᱫᱚ ᱮᱠᱴᱩ ᱠᱚᱢ ᱡᱳᱨᱚᱜ ᱠᱟᱱᱟ᱾ ᱟᱫᱚ ᱚᱱᱟ ᱦᱚᱛᱮᱡ ᱛᱮ ᱟᱞᱮᱭᱟᱜ ᱩᱱ ᱥᱚᱢᱚᱭ ᱠᱷᱚᱱ ᱜᱮ ᱩᱭᱦᱟᱹᱨ ᱵᱷᱟᱵᱽᱱᱟ ᱛᱟᱦᱮᱸ ᱠᱟᱱᱟ ᱡᱮ ᱟᱵᱚ ᱠᱳᱪᱤᱝ ᱥᱮᱱᱴᱟᱨ ᱵᱚᱱ ᱠᱚᱨᱟᱣᱟ᱾ ᱟᱫᱚ ᱠᱳᱪᱤᱝ ᱥᱮᱱᱴᱟᱨ ᱫᱚ ᱛᱟᱦᱚᱞᱮ ᱪᱮᱫ ᱞᱮᱠᱟ ᱨᱮᱵᱚᱱ ᱠᱚᱨᱟᱣᱟ? ᱛᱚᱠᱷᱚᱱ ᱛᱚ ᱟᱞᱮ ᱦᱚᱸ ᱡᱚᱯᱲᱟᱣ ᱞᱮ ᱛᱟᱦᱮᱸ ᱠᱟᱱᱟ ᱚᱞᱚᱜ ᱯᱟᱲᱦᱟᱣ ᱥᱟᱶ᱾ ᱟᱫᱚ ᱡᱟᱭᱦᱳᱠ, ᱚᱱᱟ ᱦᱚᱛᱮᱡ ᱛᱮ ᱩᱱ ᱥᱚᱢᱚᱭ ᱫᱚ ᱚᱱᱠᱟ ᱥᱚᱢᱵᱷᱚᱵ ᱫᱚ ᱵᱟᱝ ᱦᱩᱭ ᱞᱮᱱᱟ᱾ ᱟᱫᱚ ᱡᱚᱠᱷᱚᱱ ᱱᱤᱛᱚᱜ ᱫᱚ ᱥᱟᱱᱟᱢᱟᱜ ᱠᱤᱪᱷᱩ ᱠᱚᱢᱯᱞᱤᱴ ᱦᱩᱭᱱᱟ, ᱟᱫᱚ ᱚᱱᱟ ᱦᱚᱛᱮᱡ ᱛᱮ ᱚᱱᱮ ᱡᱮ ᱦᱩᱰᱤᱧ ᱩᱢᱮᱨ ᱠᱷᱚᱱ ᱩᱭᱦᱟᱹᱨ ᱵᱷᱟᱵᱽᱱᱟ, ᱚᱱᱟ ᱩᱭᱦᱟᱹᱨ ᱵᱷᱟᱵᱽᱱᱟ ᱜᱮ ᱡᱚ ᱵᱤᱞᱤ ᱦᱚᱪᱚ ᱞᱟᱹᱜᱤᱫ ᱟᱨ ᱚᱱᱟ ᱠᱳᱪᱤᱝ ᱥᱮᱱᱴᱟᱨ ᱫᱚᱞᱮ ᱠᱷᱩᱞᱟᱹᱣ ᱠᱟᱫᱟ᱾ ᱟᱨ ᱟᱞᱮᱭᱟᱜ ᱦᱟᱸᱜ ᱱᱚᱣᱟ ᱜᱮ ᱯᱳᱭᱞᱳ ᱠᱳᱪᱤᱝ ᱥᱮᱱᱴᱟᱨ ᱚᱱᱠᱟ ᱫᱚ ᱦᱟᱸᱜ ᱵᱟᱝ ᱠᱟᱱᱟ᱾ ᱟᱞᱮᱭᱟᱜ ᱟᱨᱚ ᱢᱤᱫᱴᱟᱝ ᱠᱳᱪᱤᱝ ᱥᱮᱱᱴᱟᱨ ᱚᱯᱷᱞᱟᱭᱤᱱ ᱛᱮ ᱢᱮᱱᱟᱜᱼᱟ, ᱚᱱᱟ ᱫᱚ 5 ᱴᱩ 10 ᱦᱟᱹᱨᱤᱡ ᱨᱮᱱ ᱞᱮ ᱯᱟᱲᱦᱟᱣ ᱠᱚᱣᱟ᱾ ᱚᱱᱟ ᱠᱳᱪᱤᱝ ᱥᱮᱱᱴᱟᱨ ᱨᱮᱱᱟᱜ ᱧᱩᱛᱩᱢ ᱛᱟᱞᱮ ᱫᱚ ᱠᱷᱮᱨᱣᱟᱞ ᱟᱹᱠᱤᱞ ᱠᱳᱪᱤᱝ ᱥᱮᱱᱴᱟᱨ᱾ ᱚᱸᱰᱮ ᱦᱚᱸ ᱮᱠᱮᱱ ᱥᱟᱱᱛᱟᱲ ᱯᱟᱹᱴᱷᱩᱣᱟᱹ ᱠᱚᱜᱮᱞᱮ ᱯᱟᱲᱦᱟᱣ ᱠᱚᱣᱟ᱾ ᱟᱫᱚ ᱡᱟᱭᱦᱳᱠ, ᱚᱲᱟᱜ ᱵᱷᱟᱲᱟ ᱠᱚ ᱮᱢ ᱞᱟᱜᱟᱜᱼᱟ ᱛᱚ, ᱟᱨ ᱢᱟᱪᱮᱫ ᱜᱚᱢᱠᱮ ᱠᱚ ᱱᱚᱝᱠᱟ ᱢᱮᱱᱟᱜ ᱠᱚᱣᱟ ᱡᱟᱦᱟᱸᱭ ᱫᱚ ᱮᱴᱟᱜ ᱠᱤᱪᱷᱩ ᱠᱟᱹᱢᱤ ᱠᱟᱹᱥᱱᱤ ᱠᱚ ᱚᱱᱠᱟ ᱵᱟᱹᱱᱩᱜ ᱠᱚᱣᱟ, ᱢᱟᱱᱮ ᱵᱮᱠᱟᱨ ᱜᱮ᱾ ᱡᱟᱭᱦᱳᱠ, ᱟᱫᱚ ᱚᱱᱟ ᱦᱚᱛᱮᱡ ᱛᱮ ᱯᱚᱠᱮᱴ ᱠᱷᱚᱨᱪᱟ ᱞᱮᱠᱟ ᱢᱟᱛᱨᱚ ᱩᱱᱠᱩ ᱴᱷᱮᱱ ᱠᱷᱚᱱ ᱦᱚᱸ 150 ᱴᱟᱠᱟ ᱦᱟᱛᱟᱜᱼᱟ, ᱟᱨ ᱯᱨᱚᱛᱤᱫᱤᱱ ᱠᱮᱞᱟᱥ ᱞᱮ ᱮᱢᱟ ᱠᱚ ᱠᱟᱱᱟ, ᱚᱱᱟ ᱫᱚ 5 ᱴᱩ 10᱾ ᱟᱫᱚ ᱩᱱᱠᱩ ᱫᱚ ᱡᱮᱦᱮᱛᱩ ᱢᱤᱫ ᱮᱞᱟᱠᱟ ᱨᱮᱱ ᱜᱤᱫᱟᱹᱨ ᱜᱮ ᱱᱚᱣᱟ ᱫᱚ ᱥᱩᱡᱳᱜᱽ ᱥᱩᱵᱤᱫᱷᱟ ᱠᱚ ᱧᱟᱢ ᱮᱫᱟ, ᱥᱟᱺᱜᱤᱧ ᱥᱟᱺᱜᱤᱧ ᱠᱚᱨᱮᱱ ᱫᱚ ᱵᱟᱝ ᱠᱚ ᱥᱚᱦᱚᱨ ᱥᱮᱴᱮᱨ ᱫᱟᱲᱮᱭᱟᱜᱼᱟ᱾ ᱟᱫᱚ ᱚᱱᱟ ᱦᱚᱛᱮᱡ ᱛᱮ ᱟᱞᱮᱭᱟᱜ ᱫᱚᱥᱟᱨ ᱴᱟᱨᱜᱮᱴ ᱛᱟᱞᱮ ᱫᱚ ᱛᱟᱦᱞᱮ ᱱᱚᱣᱟ ᱜᱟᱛᱮ ᱜᱟᱫᱮᱞ ᱠᱳᱪᱤᱝ ᱥᱮᱱᱴᱟᱨ ᱠᱷᱩᱞᱟᱹᱣ ᱠᱟᱛᱮ ᱜᱟᱛᱮ ᱜᱟᱯᱟᱛᱮ ᱛᱟᱞᱟᱛᱮ ᱟᱵᱚ ᱵᱚᱱ ᱞᱟᱦᱟ ᱪᱟᱞᱟᱜᱼᱟ᱾ ᱱᱚᱣᱟ ᱫᱚ ᱦᱟᱸᱜ ᱮᱠᱪᱩᱭᱮᱞᱤ ᱠᱚᱢᱯᱤᱴᱤᱴᱤᱵᱷ ᱞᱮᱵᱮᱞ ᱨᱮᱱᱟᱜ ᱮᱠᱡᱟᱢ ᱠᱚ ᱡᱟᱦᱟᱸ ᱠᱚ ᱦᱩᱭᱩᱜ ᱠᱟᱱᱟ, ᱚᱱᱟ ᱠᱚ ᱵᱟᱨᱮᱛᱮ, ᱢᱟᱫᱽᱫᱷᱚᱢᱤᱠ ᱟᱨ HS ᱞᱮᱵᱮᱞ ᱨᱮᱱᱟᱜ, ᱥᱴᱮᱴ ᱨᱮᱱᱟᱜ, ᱥᱮᱱᱴᱨᱟᱞ ᱨᱮᱱᱟᱜ ᱡᱟᱦᱟᱸ ᱠᱚ ᱦᱩᱭᱩᱜ ᱠᱟᱱᱟ, ᱱᱚᱜᱼᱚ ᱱᱟ ᱠᱚ ᱨᱮᱱᱟᱜ ᱠᱳᱪᱤᱝ ᱵᱟᱵᱚᱫ ᱛᱮ ᱦᱟᱸᱜ ᱯᱳᱭᱞᱳ ᱮᱛᱚᱦᱚᱵ ᱞᱟᱹᱜᱤᱫ ᱯᱟᱹᱣᱲᱤ ᱫᱚᱞᱮ ᱞᱟᱦᱟ ᱟᱠᱟᱫᱟ᱾ ᱟᱨ ᱛᱟᱭᱚᱢ ᱫᱟᱨᱟᱢ ᱩᱭᱦᱟᱹᱨ ᱵᱷᱟᱵᱽᱱᱟ ᱦᱩᱭᱩᱜᱼᱟ ᱟᱨᱚ ᱦᱟᱸᱜ ᱪᱮᱫ ᱠᱚ ᱵᱟᱨᱮᱛᱮ ᱦᱟᱸᱜ ᱠᱚᱨᱟᱣ ᱜᱟᱱᱚᱜᱼᱟ᱾ ᱱᱚᱝᱠᱟ ᱠᱟᱛᱮ ᱜᱮ ᱯᱨᱚᱛᱷᱚᱢ ᱮᱛᱚᱦᱚᱵ᱾ ᱮᱠᱟᱞ, ᱮᱠᱟᱞ ᱜᱚᱢᱠᱮ᱾ ᱪᱮᱫ ᱪᱮᱫ ᱦᱟᱸᱜ ᱯᱮ ᱠᱳᱪᱤᱝ ᱮᱫ ᱠᱚᱣᱟ? ᱚᱠᱟ ᱚᱠᱟ ᱯᱚᱨᱤᱠᱠᱷᱟ ᱨᱮᱱᱟᱜ, ᱡᱟᱦᱟᱸ ᱚᱠᱟ ᱚᱠᱟ ᱮᱠᱡᱟᱢ ᱠᱚᱠᱚ ᱮᱢ ᱫᱟᱲᱮᱭᱟᱜᱼᱟ, ᱚᱠᱟ ᱚᱠᱟ ᱥᱮᱠᱴᱟᱨ ᱨᱮᱠᱚ ᱡᱟᱦᱟᱸ ᱠᱚᱠᱚ ᱠᱚᱢᱯᱤᱴᱤᱥᱮᱱ ᱱᱚᱣᱟ ᱠᱚᱠᱚ ᱮᱢ ᱫᱟᱲᱮᱭᱟᱜᱼᱟ, ᱱᱚᱝᱠᱟᱱᱟᱜ ᱯᱮ ᱢᱚᱱᱮ ᱟᱠᱟᱫ ᱛᱟᱵᱚᱱᱟ? ᱦᱳᱭ ᱜᱚᱢᱠᱮ, ᱱᱚᱰᱮ ᱫᱚ ᱦᱟᱸᱜ ᱢᱟᱫᱽᱫᱷᱚᱢᱤᱠ ᱞᱮᱵᱮᱞ ᱟᱨ HS ᱞᱮᱵᱮᱞ ᱨᱮᱱᱟᱜ ᱡᱟᱦᱟᱸ ᱠᱚ ᱮᱠᱡᱟᱢ, ᱠᱚᱢᱯᱤᱴᱤᱴᱤᱵᱷ ᱮᱠᱡᱟᱢ ᱠᱚ ᱦᱩᱭᱩᱜ ᱠᱟᱱᱟ, ᱡᱮᱢᱚᱱ WBP, KP, group D, NTPC railway ᱨᱮᱱᱟᱜ ᱡᱟᱦᱟᱸ, ᱟᱨ CHSL, ᱱᱚᱣᱟ ᱦᱚᱸᱞᱮ, CGL, ᱱᱚᱣᱟ ᱠᱚᱦᱚᱸ ᱮᱠᱴᱩ ᱠᱚᱵᱷᱟᱨ ᱨᱮᱱᱟᱜ ᱞᱮ ᱪᱮᱥᱴᱟᱭᱮᱫᱟ᱾ ᱛᱟᱦᱞᱮ ᱱᱚᱜᱼᱚ ᱱᱚᱝᱠᱟᱱᱟᱜ ᱢᱚᱴᱟᱢᱩᱴᱤ ᱢᱟᱫᱽᱫᱷᱚᱢᱤᱠ ᱟᱨ HS ᱞᱮᱵᱮᱞ ᱨᱮᱱᱟᱜ ᱡᱟᱦᱟᱸ ᱠᱚ ᱯᱷᱚᱨᱚᱢ ᱯᱷᱤᱞᱟᱯ ᱮᱠᱴᱩ ᱜᱟᱱᱚᱜᱼᱟ, ᱚᱱᱟ ᱞᱮᱵᱮᱞ ᱫᱷᱟᱨᱟ ᱞᱟᱹᱜᱤᱫ ᱜᱮ ᱦᱟᱸᱜ ᱢᱤᱫ ᱥᱟᱶᱛᱮ ᱠᱚᱢᱵᱟᱭᱤᱱᱰ ᱞᱮᱠᱟ ᱠᱮᱞᱟᱥ ᱫᱚ ᱯᱳᱭᱞᱳ ᱫᱚᱞᱮ ᱮᱛᱚᱦᱚᱵ ᱠᱟᱫᱟ᱾ ᱢᱟᱪᱮᱫ ᱠᱚᱫᱚ ᱚᱠᱟ ᱠᱚᱨᱮᱱ ᱢᱮᱱᱟᱜ ᱯᱮ ᱪᱚᱝ ᱟᱨ ᱛᱤᱱᱟᱹᱜ ᱜᱟᱱ ᱢᱮᱱᱟᱜ ᱯᱮᱭᱟ ᱢᱟᱪᱮᱫ? ᱦᱳᱭ, ᱦᱮᱸ, ᱜᱚᱲᱚ ᱥᱚᱯᱚᱦᱚᱫ ᱨᱮᱫᱚ ᱦᱟᱸᱜ ᱛᱮ ᱴᱳᱴᱟᱞ ᱦᱟᱸᱜ 11 ᱡᱚᱱ ᱢᱮᱱᱟᱜ ᱞᱮᱭᱟ᱾ ᱟᱨ ᱢᱟᱪᱮᱫ ᱞᱮᱠᱟᱛᱮ ᱡᱟᱦᱟᱸᱭ ᱠᱚ ᱨᱮᱜᱩᱞᱟᱨ ᱦᱟᱸᱜ ᱮᱠᱴᱩ ᱠᱮᱞᱟᱥ ᱞᱮ ᱦᱟᱛᱟᱣᱟ, ᱩᱱᱠᱩ ᱠᱚᱫᱚ ᱢᱚᱴᱟᱢᱩᱴᱤ ᱪᱷᱚ ᱡᱚᱱ ᱜᱟᱱ ᱢᱮᱱᱟᱜ ᱞᱮᱭᱟ᱾ ᱟᱨ ᱡᱚᱛᱚ ᱟᱞᱮ 11 ᱡᱚᱱ ᱢᱚᱫᱽᱫᱷᱮ ᱨᱮ ᱦᱟᱸᱜ ᱡᱚᱛᱚ ᱫᱚ ᱦᱚᱭᱛᱳ ᱠᱮᱞᱟᱥ ᱚᱱᱠᱟ ᱠᱚᱱᱴᱤᱱᱤᱭᱩ ᱵᱟᱝ ᱠᱚ ᱦᱟᱛᱟᱣ ᱫᱟᱲᱮᱭᱟᱜᱼᱟ, ᱩᱱᱠᱩ ᱫᱚ ᱠᱤᱪᱷᱩ ᱠᱟᱹᱢᱤ ᱨᱮ ᱚᱱᱠᱟ ᱜᱮ ᱡᱚᱯᱲᱟᱣ ᱢᱮᱱᱟᱜ ᱠᱚᱣᱟ᱾ ᱟᱫᱚ ᱟᱞᱮ ᱢᱚᱴᱟᱢᱩᱴᱤ ᱯᱟᱸᱪ-ᱪᱷᱚ ᱡᱚᱱ ᱦᱟᱸᱜ ᱱᱤᱛᱚᱜ ᱫᱚ ᱮᱠᱴᱩ ᱯᱷᱨᱤ ᱧᱚᱜ ᱞᱮᱠᱟ ᱢᱮᱱᱟᱜ ᱞᱮᱭᱟ᱾ ᱟᱫᱚ ᱠᱚᱱᱴᱤᱱᱤᱭᱩ ᱟᱞᱮ ᱪᱷᱚ ᱡᱚᱱ ᱜᱟᱱ ᱫᱚ ᱦᱟᱸᱜ ᱞᱮ ᱦᱟᱛᱟᱣᱟ, ᱟᱨ ᱵᱟᱹᱠᱤ ᱠᱚ ᱡᱟᱦᱟᱸᱭ ᱠᱚ ᱥᱟᱨᱮᱡᱚᱜ ᱠᱟᱱᱟ ᱩᱱᱠᱩ ᱫᱚ ᱢᱟᱡᱷᱮ ᱢᱚᱫᱽᱫᱷᱮ ᱠᱚ ᱦᱟᱛᱟᱣᱟ᱾ ᱛᱤᱦᱤᱧ ᱦᱟᱸᱜ ᱴᱨᱟᱭᱟᱞ ᱠᱞᱟᱥ ᱞᱮᱠᱟ ᱯᱮ ᱠᱚᱨᱟᱣ ᱠᱮᱫᱟ, ᱛᱤᱱᱟᱹᱜ ᱜᱟᱱ ᱜᱤᱫᱽᱨᱟᱹ ᱠᱚ ᱥᱮ ᱵᱟᱹᱵᱩ ᱢᱟᱹᱭ ᱛᱟᱠᱚ ᱠᱚ ᱡᱚᱯᱲᱟᱣ ᱞᱮᱱᱟ? ᱦᱳᱭ, ᱡᱚᱯᱲᱟᱣ ᱞᱮᱱᱟ ᱠᱚ, 100 ᱡᱚᱱ ᱠᱷᱚᱱ ᱪᱮᱛᱟᱱ ᱜᱮᱠᱚ ᱡᱚᱯᱲᱟᱣ ᱞᱮᱱᱟ᱾ ᱟᱫᱚ ᱛᱮᱦᱮᱧ ᱫᱚ ᱡᱮᱦᱮᱛᱩ ᱟᱵᱚᱦᱟᱣᱟ ᱮᱠᱴᱩ ᱠᱷᱟᱨᱟᱯ ᱧᱚᱜ ᱯᱚᱨᱤᱥᱛᱷᱤᱛᱤ ᱛᱟᱦᱮᱸ ᱠᱟᱱᱟ, ᱚᱠᱟ ᱠᱚᱨᱮ ᱪᱚᱝ ᱦᱚᱭᱛᱳ ᱚᱱᱟ ᱦᱚᱛᱮᱡ ᱛᱮ ᱵᱟᱝ ᱠᱚ ᱡᱚᱭᱮᱱ ᱫᱟᱲᱮ ᱟᱠᱟᱫ ᱦᱚᱭᱛᱳ᱾ ᱛᱚᱵᱮ ᱦᱟᱸᱜ ᱢᱩᱞ ᱟᱞᱮᱭᱟᱜ ᱜᱟᱛᱮ ᱜᱟᱫᱮᱞ ᱡᱟᱦᱟᱸ ᱚᱯᱷᱤᱥᱤᱭᱟᱞ ᱴᱮᱞᱤᱜᱨᱟᱢ ᱜᱨᱩᱯ ᱢᱮᱱᱟᱜᱼᱟ, ᱚᱸᱰᱮ ᱫᱚ ᱱᱤᱛ ᱦᱟᱹᱵᱤᱡ ᱛᱮ 350 ᱡᱚᱱ ᱜᱟᱱ ᱦᱟᱸᱜ ᱢᱮᱱᱟᱜ ᱟᱠᱟᱫ ᱠᱚᱣᱟ ᱥᱮᱞᱮᱫ᱾ ᱟᱫᱚ ᱛᱮᱦᱮᱧ ᱫᱚ 100 ᱠᱷᱚᱱ ᱮᱠᱴᱩ ᱪᱮᱛᱟᱱ ᱠᱚ ᱡᱚᱯᱲᱟᱣ ᱞᱮᱱᱟ᱾ ᱡᱚᱯᱲᱟᱣ ᱫᱟᱲᱮ ᱠᱟᱣᱫᱟ᱾ ᱦᱳᱭ᱾ ᱚᱠᱟ ᱞᱮᱠᱟ ᱦᱟᱸᱜ ᱯᱮ ᱩᱭᱦᱟᱹᱨ ᱵᱷᱟᱵᱟᱭ ᱛᱮ ᱛᱟᱵᱚᱱᱟ ᱦᱟᱯᱮᱱ ᱫᱤᱱ ᱨᱮ ᱟᱨᱦᱚᱸ ᱚᱠᱟ ᱞᱮᱠᱟ ᱠᱟᱛᱮ ᱦᱚᱸᱜᱼᱚᱭ ᱚᱱᱞᱟᱭᱤᱱ ᱛᱮ ᱱᱚᱣᱟ ᱫᱚ ᱦᱟᱸᱜ ᱯᱮ ᱠᱳᱪᱤᱝ ᱠᱚᱣᱟ ᱛᱚ, ᱛᱟᱭ ᱛᱚ? ᱦᱳᱭ, ᱦᱳᱭ, ᱚᱱᱞᱟᱭᱤᱱ ᱛᱮᱜᱮ ᱜᱩᱜᱩᱞ ᱢᱤᱴ ᱛᱟᱞᱟᱛᱮ ᱦᱩᱭᱩᱜᱼᱟ᱾ ᱢᱟᱪᱮᱫ ᱠᱚ, ᱦᱚᱸᱜᱼᱚᱭ 11 ᱡᱚᱱ ᱢᱟᱪᱮᱫ ᱡᱟᱦᱟᱸ ᱢᱮᱱ ᱠᱮᱫ ᱟᱨ ᱪᱷᱚ ᱡᱚᱱ ᱫᱚ ᱦᱟᱸᱜ ᱯᱷᱨᱤ ᱜᱮ ᱢᱮᱱᱟᱜ ᱯᱮᱭᱟ᱾ ᱪᱮᱫ ᱢᱚᱱᱮ ᱦᱩᱭᱩᱜ ᱠᱟᱱᱟ, ᱱᱩᱱᱟᱹᱜ ᱜᱟᱱ ᱱᱚᱜᱼᱚᱭ ᱡᱮ ᱯᱮ ᱠᱟᱹᱢᱤ ᱦᱚᱨᱟ ᱯᱮ ᱥᱟᱵ ᱟᱠᱟᱫ ᱛᱟᱵᱚᱱᱟ, ᱱᱚᱣᱟ ᱟᱯᱮ ᱠᱚᱛᱮ ᱯᱮ ᱥᱟᱢᱴᱟᱣ ᱫᱟᱲᱮᱭᱟᱜ ᱞᱮᱠᱟ ᱵᱩᱡᱩᱜ ᱠᱟᱱᱟ? ᱟᱞᱮ ᱫᱚ ᱦᱟᱸᱜ ᱡᱮᱦᱮᱛᱩ ᱯᱷᱨᱤ ᱛᱮ ᱦᱟᱸᱜ ᱱᱚᱣᱟ ᱫᱚᱞᱮ ᱠᱳᱪᱤᱝ ᱮᱫ ᱠᱚᱣᱟ ᱢᱮᱱ ᱜᱟᱱᱚᱜᱼᱟ᱾ ᱯᱨᱚᱛᱷᱚᱢ ᱱᱤᱡᱮᱨᱟᱜ ᱮᱠᱴᱩ ᱩᱯᱨᱩᱢ ᱦᱟᱛᱟᱣ ᱞᱟᱹᱜᱤᱫ, ᱚᱱᱟ ᱦᱚᱛᱮᱡ ᱛᱮ 50 ᱴᱟᱠᱟ ᱥᱮ ᱟᱠᱚᱣᱟᱜ ᱱᱤᱡᱮᱨᱟᱜ ᱟᱜᱽᱨᱚᱦᱚ ᱡᱮ ᱤᱧ ᱯᱟᱲᱦᱟᱜᱼᱟ, ᱱᱚᱣᱟ ᱟᱜᱽᱨᱚᱦᱚ ᱠᱚ ᱯᱨᱚᱠᱟᱥ ᱢᱟ, ᱚᱱᱟ ᱦᱚᱛᱮᱡ ᱛᱮᱜᱮ ᱦᱟᱸᱜ ᱯᱳᱭᱞᱳ ᱨᱮᱫᱚ 50 ᱴᱟᱠᱟ ᱞᱮ ᱦᱟᱛᱟᱣᱮᱫ ᱛᱟᱠᱚᱣᱟ, ᱟᱨ ᱛᱟᱭᱚᱢ ᱫᱟᱨᱟᱢ ᱫᱚ ᱦᱟᱸᱜ ᱚᱱᱠᱟ ᱯᱷᱤ ᱫᱚ ᱵᱟᱞᱮ ᱦᱟᱛᱟᱣᱟ᱾ ᱛᱚᱵᱮ ᱱᱚᱣᱟ ᱩᱭᱦᱟᱹᱨ ᱵᱷᱟᱵᱽᱱᱟ ᱠᱟᱛᱮ ᱢᱟᱛᱚ ᱵᱮᱨᱮᱫ ᱦᱩᱭ ᱠᱟᱱ, ᱢᱤᱫᱴᱟᱝ ᱚᱲᱟᱜ ᱫᱩᱣᱟᱹᱨ ᱡᱚᱜᱟᱣ ᱡᱚᱛᱚᱱ ᱠᱚᱨᱛᱮ ᱜᱮᱞᱮ ᱚᱱᱟ ᱨᱮᱱᱟᱜ ᱡᱟᱦᱟᱸ ᱠᱚ ᱥᱟᱯᱟᱵ ᱫᱚᱨᱠᱟᱨᱚᱜᱼᱟ, ᱚᱱᱟ ᱞᱟᱹᱜᱤᱫ ᱛᱚ ᱠᱟᱹᱣᱰᱤ ᱫᱚ ᱞᱟᱜᱟᱜ ᱜᱮᱭᱟ᱾ ᱡᱮᱢᱚᱱ ᱚᱱᱞᱟᱭᱤᱱ ᱛᱮ ᱯᱞᱟᱴᱯᱷᱚᱨᱢ ᱛᱮ ᱠᱳᱪᱤᱝ ᱱᱚᱰᱮ ᱠᱚᱨᱟᱣ ᱦᱩᱭᱩᱜ ᱠᱟᱱᱟ, ᱟᱞᱮ ᱦᱚᱭᱛᱳ ᱞᱮ ᱯᱷᱨᱤ ᱜᱮᱭᱟ, ᱟᱞᱮ ᱥᱚᱢᱚᱭ ᱞᱮ ᱮᱢ ᱫᱟᱲᱮᱭᱟᱜ ᱠᱟᱱᱟ, ᱟᱞᱮ ᱴᱷᱮᱱ ᱫᱚ ᱠᱳᱱᱳ ᱠᱟᱹᱣᱰᱤ ᱵᱟᱝ ᱞᱟᱜᱟᱜᱼᱟ᱾ ᱢᱮᱱᱠᱷᱟᱱ ᱰᱤᱡᱤᱴᱮᱞ ᱡᱩᱜᱽ ᱨᱮᱱᱟᱜ ᱡᱟᱦᱟᱸ ᱯᱞᱟᱴᱯᱷᱚᱨᱢ ᱛᱮ ᱟᱵᱚ ᱵᱚᱱ ᱠᱚᱨᱟᱣ ᱮᱫᱟ ᱠᱳᱪᱤᱝ, ᱩᱱᱤ ᱫᱚ ᱦᱟᱸᱜ ᱯᱷᱨᱤ ᱛᱮᱫᱚ ᱵᱟᱭ ᱧᱟᱢᱚᱜᱼᱟ᱾ ᱟᱫᱚ ᱚᱱᱟ ᱞᱟᱹᱜᱤᱫ ᱛᱮ ᱡᱟ ᱩᱰᱤᱡ ᱠᱷᱚᱨᱪᱟ ᱫᱚ ᱞᱟᱜᱟᱜ ᱜᱮᱭᱟ᱾ ᱡᱮᱢᱚᱱ ᱞᱮᱯᱴᱚᱯ ᱛᱮ ᱠᱞᱟᱥ ᱠᱚᱨᱛᱮ ᱜᱮᱞᱮ ᱣᱟᱭᱯᱷᱟᱭ ᱫᱚ ᱢᱟᱥᱴ ᱫᱚᱨᱠᱟᱨ, ᱟᱨ ᱣᱟᱭᱯᱷᱟᱭ ᱨᱮᱱᱟᱜ ᱪᱟᱨᱡᱽ ᱠᱚᱫᱚ ᱪᱮᱫ ᱞᱮᱠᱟ ᱠᱟᱱᱟ ᱚᱱᱟ ᱫᱚᱵᱚᱱ ᱵᱟᱲᱟᱭ ᱜᱮᱭᱟ ᱦᱟᱸᱜ᱾ ᱟᱫᱚ ᱱᱚᱜᱼᱚ ᱱᱚᱝᱠᱟ ᱠᱤᱪᱷᱩ ᱠᱤᱪᱷᱩ ᱦᱟᱸᱜ ᱢᱟᱱᱛᱷᱞᱤ ᱪᱟᱨᱡᱽ ᱫᱚ ᱞᱟᱜᱟᱜ ᱜᱮᱭᱟ᱾ ᱟᱨ ᱜᱩᱜᱩᱞ ᱢᱤᱴ ᱦᱚᱸ ᱦᱟᱸᱜ ᱚᱱᱟ ᱦᱚᱸ ᱯᱷᱨᱤ ᱛᱮᱫᱚ ᱵᱟᱝ ᱧᱟᱢᱚᱜᱼᱟ᱾ 100 ᱡᱚᱱ ᱜᱤᱫᱟᱹᱨ ᱠᱷᱚᱱ ᱵᱮᱥᱤ ᱠᱚ ᱡᱚᱭᱮᱱ ᱞᱮᱱᱠᱷᱟᱱ ᱥᱟᱵᱥᱠᱨᱤᱯᱥᱚᱱ ᱦᱟᱛᱟᱣ ᱦᱩᱭᱩᱜᱼᱟ᱾ ᱟᱫᱚ ᱱᱚᱜᱼᱚ ᱱᱚᱝᱠᱟ ᱦᱟᱸᱜ ᱟᱭᱢᱟ ᱠᱷᱚᱨᱪᱟ ᱫᱚ ᱢᱮᱱᱟᱜ ᱜᱮᱭᱟ ᱰᱤᱡᱤᱴᱮᱞ ᱚᱱᱞᱟᱭᱤᱱ ᱛᱮ ᱠᱞᱟᱥ ᱠᱚᱨᱟᱣ ᱠᱚᱨᱛᱮ ᱜᱮᱞᱮ᱾ ᱟᱫᱚ ᱯᱳᱭᱞᱳ ᱟᱞᱮ ᱡᱮᱦᱮᱛᱩ ᱞᱮ ᱮᱛᱚᱦᱚᱵ ᱟᱠᱟᱫᱟ, ᱯᱚᱨᱤᱪᱟᱞᱚᱱᱟ ᱢᱟᱛᱚᱞᱮ ᱯᱚᱨᱤᱪᱟᱞᱚᱱᱟᱭ ᱜᱮ ᱦᱟᱸᱜ, ᱛᱚᱵᱮ ᱟᱞᱮ ᱴᱷᱮᱱ ᱱᱚᱣᱟ ᱦᱚᱸ ᱟᱥ ᱢᱮᱱᱟᱜᱼᱟ ᱡᱮ ᱟᱵᱚ ᱡᱮᱦᱮᱛᱩ ᱥᱚᱢᱟᱡᱽ ᱞᱟᱹᱜᱤᱫ ᱵᱚᱱ ᱠᱩᱨᱩᱢᱩᱴᱩᱭᱮᱫᱟ, ᱥᱚᱢᱟᱡᱽ ᱨᱮᱱ ᱯᱟᱹᱴᱷᱩᱣᱟᱹ ᱠᱚ ᱞᱟᱹᱜᱤᱫ ᱵᱚᱱ ᱡᱟᱜᱟᱣ ᱠᱟᱹᱢᱤ ᱦᱚᱨᱟ ᱵᱚᱱ ᱠᱟᱹᱢᱤᱭᱮᱫᱟ, ᱱᱚᱣᱟ ᱫᱚ ᱢᱤᱫᱴᱟᱝ ᱥᱟᱶᱛᱟ ᱥᱩᱥᱟᱹᱨ ᱞᱮᱠᱟᱱᱟᱜ ᱠᱟᱹᱢᱤ ᱫᱷᱟᱨᱟ ᱞᱮᱠᱟ ᱜᱮᱞᱮ ᱢᱚᱱᱮ ᱟᱠᱟᱫᱟ᱾ ᱟᱫᱚ ᱚᱱᱟ ᱦᱚᱛᱮᱡ ᱛᱮ ᱟᱞᱮ ᱦᱚᱸᱞᱮ ᱢᱮᱱᱫᱟ, ᱡᱚᱠᱷᱚᱱ ᱥᱚᱢᱟᱡᱽ ᱟᱵᱚ ᱵᱚᱱ ᱜᱚᱲᱚᱣᱟᱭ ᱠᱟᱱᱟ, ᱛᱟᱦᱚᱞᱮ ᱥᱚᱢᱟᱡᱽ ᱟᱵᱚ ᱦᱚᱸ ᱱᱤᱥᱪᱚᱭ ᱜᱚᱲᱚ ᱟᱵᱚᱱᱟ᱾ ᱟᱨ ᱡᱩᱫᱤ ᱜᱚᱲᱚ ᱟᱵᱚᱱᱟ, ᱛᱟᱦᱚᱞᱮ ᱱᱚᱣᱟ ᱨᱮᱱᱟᱜ ᱩᱭᱦᱟᱹᱨ ᱵᱷᱟᱵᱽᱱᱟ ᱟᱨᱚ ᱞᱟᱯᱷᱟᱝ ᱠᱷᱚᱱ ᱞᱟᱯᱷᱟᱝ ᱥᱟᱺᱜᱤᱧ ᱪᱟᱞᱟᱜᱼᱟ᱾ ᱱᱚᱣᱟ ᱩᱭᱦᱟᱹᱨ ᱵᱷᱟᱵᱽᱱᱟ ᱠᱟᱛᱮ ᱜᱮ ᱦᱟᱸᱜ ᱱᱤᱛ ᱦᱟᱛᱟᱲ ᱠᱟᱹᱢᱤ ᱦᱚᱨᱟ ᱫᱚ ᱮᱛᱚᱦᱚᱵ ᱟᱠᱟᱱᱟ᱾ ᱱᱚᱰᱮ ᱡᱟᱦᱟᱸᱭ ᱠᱳᱪᱤᱝ ᱠᱚ, ᱩᱱᱠᱩ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ, ᱱᱩᱠᱩ ᱚᱠᱟ ᱞᱮᱠᱟ ᱠᱚ ᱱᱚᱰᱮ ᱨᱟᱹᱥᱠᱟᱹ ᱠᱚ ᱥᱚᱫᱚᱨ ᱮᱫᱟ? ᱦᱳᱭ ᱜᱚᱢᱠᱮ, ᱛᱮᱦᱮᱧ ᱜᱮ ᱦᱟᱸᱜ ᱡᱮᱦᱮᱛᱩ ᱯᱩᱭᱞᱩ ᱠᱮᱞᱟᱥ ᱫᱚ ᱮᱛᱚᱦᱚᱵ ᱟᱠᱟᱱᱟ, ᱛᱮᱦᱮᱧ ᱜᱮ ᱯᱩᱭᱞᱩ ᱠᱚ ᱡᱚᱭᱮᱱ ᱞᱮᱱᱟ᱾ ᱟᱫᱚ ᱟᱞᱮᱭᱟᱜ ᱠᱮᱞᱟᱥ ᱰᱮᱢᱳ ᱠᱮᱞᱟᱥ ᱛᱟᱦᱮᱸ ᱠᱟᱱᱟ, ᱚᱱᱟ ᱠᱚ ᱯᱩᱨᱟᱹᱣ ᱠᱟᱛᱮ ᱟᱠᱚ ᱯᱷᱤᱰᱵᱮᱠ ᱞᱮ ᱠᱩᱞᱤ ᱠᱮᱫ ᱠᱚᱣᱟ᱾ ᱟᱫᱚ ᱯᱷᱤᱰᱵᱮᱠ ᱨᱮ ᱥᱟᱱᱟᱢ ᱠᱚᱜᱮ ᱱᱟᱯᱟᱭ ᱜᱮᱠᱚ ᱞᱟᱹᱭ ᱠᱮᱫᱟ ᱡᱮ ᱱᱟᱯᱟᱭ ᱜᱮ ᱦᱩᱭᱩᱜ ᱠᱟᱱᱟ ᱢᱮᱱ ᱞᱮᱠᱟᱛᱮ᱾ ᱟᱫᱚ ᱛᱮᱦᱮᱧ ᱜᱮᱛᱚ ᱯᱩᱭᱞᱩ, ᱚᱱᱟ ᱦᱚᱛᱮᱡ ᱛᱮ ᱡᱟᱭᱦᱳᱠ ᱛᱮᱦᱮᱧᱟᱜ ᱠᱮᱞᱟᱥ ᱫᱚ ᱱᱟᱯᱟᱭ ᱜᱮᱠᱚ ᱵᱩᱡᱽ ᱟᱠᱟᱫ ᱜᱮᱭᱟ ᱵᱩᱡᱽ ᱫᱚ᱾ ᱟᱫᱚ ᱛᱟᱭᱚᱢ ᱫᱟᱨᱟᱢ ᱦᱟᱸᱜ ᱟᱞᱮ ᱞᱮ ᱟᱥᱚᱜᱼᱟ, ᱟᱥᱟ ᱠᱚᱨᱤ ᱱᱟᱯᱟᱭ ᱜᱮ ᱦᱟᱸᱜ ᱦᱩᱭ ᱤᱫᱤᱜᱼᱟ᱾ ᱮᱠᱟᱞ, ᱮᱠᱟᱞ, ᱮᱠᱟᱞ᱾ ᱢᱟᱪᱮᱫ ᱠᱚ ᱡᱟᱦᱟᱸᱭ ᱠᱚ ᱢᱮᱱᱟᱜ ᱠᱚᱣᱟ ᱦᱟᱸᱜ, ᱢᱮᱱᱟᱜ ᱯᱮᱭᱟ ᱥᱮ ᱢᱮᱱᱟᱜ ᱠᱚᱣᱟ, ᱟᱨᱦᱚᱸ ᱠᱤ ᱢᱟᱪᱮᱫ ᱞᱟᱹᱠᱛᱤ ᱞᱮᱠᱟ ᱯᱮ ᱢᱚᱱᱮᱭᱮᱫᱟ? ᱛᱟᱦᱚᱞᱮ ᱠᱷᱟᱱ ᱫᱚ ᱚᱠᱟ ᱞᱮᱠᱟ ᱠᱟᱛᱮ ᱠᱚ ᱡᱚᱯᱲᱟᱣ ᱫᱟᱲᱮᱭᱟᱜᱼᱟ ᱟᱯᱮ ᱠᱚ ᱥᱟᱶᱛᱮ? ᱥᱮ ᱯᱷᱳᱱ ᱛᱟᱞᱟ ᱛᱮᱜᱮ ᱠᱚ ᱡᱚᱯᱲᱟᱜᱼᱟ ᱟᱯᱮ ᱥᱟᱶᱛᱮ ᱨᱚᱯᱚᱲ ᱟᱠᱚ, ᱚᱠᱟ ᱞᱮᱠᱟ? ᱦᱳᱭ ᱦᱟᱸᱜ, ᱱᱤᱛᱚᱜ ᱛᱟᱨ ᱫᱚ ᱴᱷᱤᱠᱟᱹᱱᱟ ᱢᱮᱱᱛᱮ ᱫᱚ ᱦᱟᱸᱜ ᱯᱟᱸᱡᱟ ᱛᱮᱫᱚ ᱦᱚᱲ ᱫᱚ ᱯᱳᱭᱞᱳ ᱧᱟᱢ ᱫᱚ ᱦᱟᱸᱜ ᱢᱳᱵᱟᱭᱤᱞ ᱜᱮ᱾ ᱛᱟᱦᱚᱞᱮ ᱠᱚᱢ ᱥᱚᱢᱚᱭ ᱢᱚᱫᱽᱫᱷᱮ ᱛᱮᱫᱚ ᱦᱟᱸᱜ ᱢᱳᱵᱟᱭᱤᱞ ᱛᱮᱜᱮ ᱡᱳᱜᱟᱡᱳᱜᱽ ᱫᱚ ᱜᱟᱱᱚᱜᱼᱟ᱾ ᱟᱫᱚ ᱚᱱᱠᱟ ᱢᱟᱪᱮᱫ ᱠᱚ ᱡᱩᱫᱤ ᱟᱨᱚ ᱠᱚ ᱡᱚᱯᱲᱟᱜᱼᱟ, ᱛᱟᱦᱚᱞᱮ ᱱᱤᱥᱪᱳᱭ, ᱪᱮᱫᱟᱜ ᱵᱟᱝ, ᱱᱚᱣᱟ ᱫᱚ ᱚᱱᱠᱟ ᱩᱭᱦᱟᱹᱨ ᱵᱷᱟᱵᱽᱱᱟ ᱫᱚ ᱵᱟᱝ ᱠᱟᱱᱟ ᱡᱮ ᱜᱟᱛᱮ ᱜᱟᱫᱮᱞ ᱠᱳᱪᱤᱝ ᱥᱮᱱᱴᱟᱨ ᱫᱚ ᱟᱵᱚᱣᱟᱜ ᱠᱟᱱᱟ, ᱱᱚᱝᱠᱟ ᱫᱚ ᱵᱟᱝ ᱠᱟᱱᱟ᱾ ᱱᱚᱣᱟ ᱫᱚ ᱥᱟᱱᱟᱢ ᱟᱵᱚ ᱥᱟᱱᱛᱟᱲ ᱦᱚᱲ ᱦᱚᱯᱚᱱᱟᱜ ᱠᱟᱱᱟ, ᱥᱟᱱᱛᱟᱲ ᱠᱚ ᱞᱟᱹᱜᱤᱫ ᱠᱟᱱᱟ᱾ ᱛᱟᱦᱚᱞᱮ ᱡᱟᱦᱟᱸᱭ ᱜᱮ ᱟᱵᱚ ᱵᱚᱱ ᱡᱚᱯᱲᱟᱣ ᱫᱟᱲᱮᱭᱟᱜᱼᱟ, ᱱᱚᱣᱟ ᱞᱟᱹᱜᱤᱫ ᱛᱮᱫᱚ ᱢᱟᱪᱮᱫ ᱜᱚᱢᱠᱮ ᱠᱚ ᱚᱱᱠᱟ ᱡᱩᱫᱤ ᱠᱚ ᱡᱚᱯᱲᱟᱜᱼᱟ ᱟᱨ ᱠᱚ ᱜᱚᱲᱚᱜᱼᱟ, ᱮᱠᱫᱚᱢ ᱱᱤᱦᱟᱹᱛ ᱜᱮ ᱫᱚᱨᱠᱟᱨ ᱠᱟᱱ ᱜᱮᱭᱟ᱾ ᱩᱱᱠᱩ ᱦᱚᱸᱞᱮ ᱥᱮᱞᱮᱫ ᱠᱚᱣᱟ᱾ ᱛᱚᱵᱮ ᱠᱷᱟᱱ ᱟᱨᱚ ᱟᱭᱢᱟ ᱞᱮᱠᱟᱱᱟᱜ ᱵᱤᱥᱚᱭ ᱠᱚ, ᱢᱟᱱᱮ ᱥᱟᱛᱟᱢ ᱠᱚ, ᱚᱱᱟ ᱠᱚ ᱟᱞᱟᱫᱟ ᱵᱷᱟᱵᱛᱮ ᱠᱮᱞᱟᱥ ᱠᱚᱨᱟᱣ ᱜᱟᱱᱚᱜᱼᱟ᱾ ᱮᱠᱟᱞ, ᱮᱠᱟᱞ᱾ ᱱᱩᱠᱩ ᱦᱟᱸᱜ ᱜᱤᱫᱽᱨᱟᱹ ᱠᱚ ᱚᱠᱟ ᱥᱚᱢᱚᱭ ᱯᱮ ᱚᱠᱛᱚ ᱯᱮ ᱮᱢ ᱟᱠᱟᱫ ᱠᱚᱣᱟ? ᱟᱨ ᱥᱮ ᱫᱤᱱᱟᱹᱢ ᱜᱮ ᱥᱮ ᱚᱠᱟ ᱚᱠᱟ ᱫᱤᱱ ᱦᱤᱞᱳᱜ? ᱦᱮᱸ, ᱥᱚᱯᱛᱟ ᱨᱮ ᱦᱟᱸᱜ ᱱᱤᱛᱚᱜ ᱛᱟᱨ ᱫᱚ 4 ᱫᱤᱱ ᱠᱞᱟᱥ ᱞᱟᱹᱜᱤᱫ ᱞᱮ ᱜᱚᱴᱟ ᱟᱠᱟᱫᱟ᱾ ᱟᱨ ᱚᱱᱟ ᱫᱚ ᱟᱹᱭᱩᱵ ᱚᱠᱛᱮ 6:30 ᱦᱟᱸᱜ ᱠᱞᱟᱥ ᱫᱚ ᱮᱛᱚᱦᱚᱵᱟ᱾ ᱨᱚᱵᱤᱵᱟᱨ, ᱢᱚᱝᱜᱚᱞᱵᱟᱨ, ᱵᱨᱤᱦᱚᱥᱯᱚᱛᱤᱵᱟᱨ ᱟᱨ ᱥᱚᱱᱤᱵᱟᱨ, ᱱᱚᱜᱼᱚ ᱱᱟ 4 ᱫᱤᱱ ᱦᱟᱸᱜ ᱟᱯᱟᱛᱚᱛᱚ ᱱᱤᱛᱚᱜ ᱛᱟᱨ ᱫᱚ ᱠᱞᱟᱥ ᱞᱮ ᱜᱚᱴᱟ ᱟᱠᱟᱫᱟ ᱡᱮ 4 ᱫᱤᱱ ᱵᱚᱱ ᱦᱟᱛᱟᱣ ᱛᱟᱠᱚᱣᱟ ᱢᱮᱱᱛᱮ᱾ ᱛᱤᱱ ᱜᱷᱟᱹᱲᱤᱡ ᱯᱮ ᱠᱞᱟᱥ ᱦᱚᱪᱚᱭᱮᱫ ᱠᱚᱣᱟ ᱢᱚᱴᱟᱢᱩᱴᱤ? ᱦᱮᱸ, ᱠᱞᱟᱥ ᱫᱚ ᱦᱟᱸᱜ 2 ᱜᱷᱚᱱᱴᱟ ᱞᱮᱠᱟ ᱫᱚ ᱯᱨᱟᱭ ᱦᱟᱸᱜ ᱦᱩᱭᱩᱜᱼᱟ᱾ ᱟᱨ ᱱᱚᱣᱟ ᱚᱠᱟ ᱞᱮᱠᱟ ᱯᱮ ᱥᱤᱰᱩᱞ ᱠᱟᱫᱟ? ᱱᱚᱜᱼᱚᱭ ᱢᱟ ᱦᱟᱸᱜ ᱱᱚᱣᱟ ᱠᱚᱨᱮ ᱟᱭᱢᱟ ᱨᱚᱠᱚᱢ ᱢᱟᱱᱮ ᱠᱞᱟᱥ ᱠᱚ ᱞᱟᱜᱟᱜᱼᱟ, ᱚᱱᱟᱨᱮ ᱨᱤᱡᱤᱱᱤᱝ ᱦᱚᱸ ᱛᱟᱦᱮᱸ ᱫᱟᱲᱮᱭᱟᱜᱼᱟ, ᱡᱮᱱᱟᱨᱮᱞ ᱱᱚᱞᱮᱡᱽ ᱦᱚᱸ ᱛᱟᱦᱮᱸ ᱫᱟᱲᱮᱭᱟᱜᱼᱟ, ᱚᱱᱟ ᱥᱟᱵᱡᱮᱠᱴ ᱵᱷᱤᱛᱛᱤᱠ ᱦᱚᱸ ᱚᱱᱟ ᱠᱚ ᱛᱟᱦᱮᱸ ᱫᱟᱲᱮᱭᱟᱜᱼᱟ᱾ ᱦᱮᱸ, ᱚᱱᱟᱨᱮ ᱢᱮᱛᱷ ᱢᱮᱱᱟᱜᱼᱟ᱾ ᱦᱳᱭ, ᱦᱳᱭ᱾ ᱱᱚᱜᱼᱚ ᱱᱚᱝᱠᱟᱱᱟᱜ ᱠᱚ ᱢᱮᱱᱟᱜᱼᱟ᱾ ᱟᱫᱚ ᱚᱠᱟ ᱞᱮᱠᱟ ᱦᱟᱸᱜ ᱯᱮ ᱥᱤᱰᱩᱞ ᱠᱟᱫᱟ ᱚᱱᱟ ᱠᱚ? ᱴᱷᱤᱠ ᱴᱷᱟᱠ ᱯᱮ ᱥᱤᱰᱩᱞ ᱫᱟᱲᱮ ᱠᱟᱣᱫᱟ ᱥᱮ ᱟᱹᱣᱨᱤᱭᱟ? ᱦᱳᱭ ᱜᱚᱢᱠᱮ ᱦᱟᱸᱜ, ᱡᱮᱢᱚᱱ ᱨᱚᱵᱤᱵᱟᱨ ᱦᱤᱞᱳᱜ ᱫᱚ ᱦᱟᱸᱜ ᱢᱮᱛᱷ ᱨᱮᱱᱟᱜ ᱠᱞᱟᱥ ᱛᱟᱦᱮᱱᱟ, ᱢᱚᱝᱜᱚᱞᱵᱟᱨ ᱦᱤᱞᱳᱜ ᱫᱚ ᱤᱝᱞᱤᱥ ᱵᱟᱝᱠᱷᱟᱱ ᱫᱚ ᱨᱤᱡᱚᱱᱤᱝ, ᱱᱚᱣᱟ ᱛᱟᱦᱮᱱᱟ᱾ ᱟᱨ ᱵᱨᱤᱦᱚᱥᱯᱚᱛᱤᱵᱟᱨ ᱦᱤᱞᱳᱜ ᱫᱚ ᱟᱵᱟᱨ ᱦᱟᱸᱜ ᱢᱮᱛᱷ ᱛᱟᱦᱮᱱᱟ᱾ ᱟᱨ ᱥᱚᱱᱤᱵᱟᱨ ᱦᱤᱞᱳᱜ ᱫᱚ ᱡᱤᱠᱮ ᱨᱮᱱᱟᱜ, ᱢᱟᱱᱮ ᱱᱚᱰᱮ ᱫᱚ ᱥᱟᱱᱟᱢ ᱯᱟᱴ ᱜᱮ ᱯᱟᱲᱟᱜ ᱠᱟᱱᱟ, ᱤᱛᱤᱦᱟᱥ ᱠᱚ, ᱵᱷᱩᱜᱳᱞ ᱠᱚ, ᱟᱨ ᱡᱤᱵᱚᱱ ᱵᱤᱜᱽᱜᱟᱱ ᱠᱚ, ᱡᱟᱦᱟᱸ ᱠᱚ ᱢᱮᱱᱟ ᱯᱷᱤᱡᱤᱠᱥ ᱠᱚ, ᱱᱚᱣᱟ ᱨᱮᱱᱟᱜ ᱯᱟᱴ ᱠᱚ ᱦᱟᱸᱜ ᱡᱤᱠᱮ ᱯᱟᱴ ᱨᱮ ᱤᱱᱟᱹ ᱦᱤᱞᱳᱜ ᱜᱮ ᱚᱱᱟ ᱥᱟᱵᱡᱮᱠᱴ ᱵᱷᱤᱛᱛᱤᱠ ᱠᱞᱟᱥ ᱦᱟᱸᱜ ᱚᱸᱰᱮ ᱫᱚ ᱦᱩᱭᱩᱜᱼᱟ᱾ ᱟᱪᱪᱷᱟ, ᱩᱱᱠᱩ ᱚᱠᱟ ᱞᱮᱠᱟ ᱠᱚ ᱯᱟᱲᱦᱟᱜ ᱠᱟᱱᱟ, ᱱᱚᱣᱟ ᱵᱤᱱᱤᱰ ᱨᱮᱱᱟᱜ ᱠᱚ ᱯᱮ ᱩᱭᱦᱟᱹᱨ ᱵᱷᱟᱵᱽᱱᱟ ᱟᱠᱟᱫᱟ ᱥᱮ ᱵᱟᱝ? ᱡᱮ ᱩᱱᱠᱩ ᱴᱷᱤᱠ ᱴᱷᱟᱠ ᱠᱚ ᱯᱟᱲᱦᱟᱜ ᱠᱟᱱᱟ ᱥᱮ ᱵᱩᱡᱽ ᱫᱟᱲᱮᱭᱟᱜ ᱠᱟᱱᱟ ᱠᱚ ᱥᱮ ᱵᱟᱝ, ᱩᱱᱠᱩ ᱴᱷᱮᱱ ᱠᱷᱚᱱᱟᱜ ᱡᱟᱦᱟᱸ ᱯᱷᱤᱰᱵᱮᱠ, ᱟᱯᱮ ᱢᱟᱯᱮ ᱦᱟᱸᱜ ᱯᱮ ᱯᱟᱲᱦᱟᱣ ᱤᱫᱤ ᱠᱚ, ᱠᱳᱪᱤᱝ ᱤᱫᱤ ᱠᱚ, ᱱᱚᱣᱟ ᱠᱚᱨᱮᱱᱟᱜ ᱪᱮᱫ ᱞᱮᱠᱟ ᱯᱮ ᱩᱭᱦᱟᱹᱨ ᱵᱷᱟᱵᱽᱱᱟ ᱟᱠᱟᱫᱟ? ᱦᱳᱭ, ᱦᱳᱭ, ᱟᱨ ᱢᱤᱫ ᱫᱷᱟᱣ ᱞᱟᱹᱭ ᱵᱤᱱ ᱦᱟᱸᱜ, ᱠᱟᱹᱴᱤᱡ ᱠᱟᱛᱷᱟᱴᱟᱜ ᱵᱟᱹᱞᱤᱧ ᱵᱩᱡᱷᱟᱹᱣ ᱧᱟᱢ ᱞᱮᱫ ᱛᱟᱵᱤᱱᱟ᱾ ᱥᱮ ᱡᱟᱦᱟᱸᱭ ᱯᱟᱹᱴᱷᱩᱣᱟᱹ ᱠᱚ ᱠᱳᱪᱤᱝ ᱠᱚ ᱦᱟᱛᱟᱣᱟ, ᱱᱩᱠᱩᱣᱟᱜ ᱮᱠᱡᱟᱢ ᱨᱮᱱᱟᱜ ᱵᱮᱵᱚᱥᱛᱷᱟ ᱯᱮ ᱦᱟᱛᱟᱣ ᱟᱠᱟᱫᱟ ᱥᱮ ᱵᱟᱝᱟ? ᱦᱮᱸ, ᱮᱠᱡᱟᱢ ᱠᱚᱨᱮᱱᱟᱜ ᱵᱮᱵᱚᱥᱛᱷᱟ ᱫᱚ ᱦᱟᱸᱜ ᱚᱱᱞᱟᱭᱤᱱ ᱛᱮᱜᱮ ᱦᱩᱭᱩᱜᱼᱟ᱾ ᱟᱞᱮ ᱡᱟᱦᱟᱸ ᱠᱞᱟᱥ ᱞᱮ ᱠᱚᱨᱟᱣ ᱮᱫᱟ, ᱚᱱᱟ ᱛᱟᱭᱚᱢ ᱦᱟᱸᱜ ᱚᱱᱟ ᱵᱟᱨᱮᱛᱮ ᱠᱤᱪᱷᱩ ᱠᱩᱠᱞᱤ ᱛᱚ ᱛᱟᱦᱮᱱ ᱜᱮᱭᱟ, ᱦᱚᱭᱛᱳ ᱴᱮᱞᱤᱜᱨᱟᱢ ᱜᱨᱩᱯ ᱨᱮ ᱯᱳᱞ ᱢᱟᱫᱽᱫᱷᱚᱢ ᱛᱮ ᱥᱮ ᱠᱩᱭᱤᱡᱽ ᱵᱳᱨᱰ ᱛᱟᱞᱟᱛᱮ, ᱱᱚᱜᱼᱚ ᱱᱚᱝᱠᱟᱱᱟᱜ ᱯᱨᱚᱛᱤᱫᱤᱱ ᱜᱮ ᱠᱞᱟᱥ ᱛᱟᱭᱚᱢ ᱠᱤᱪᱷᱩ ᱠᱩᱠᱞᱤ ᱛᱟᱦᱮᱱᱟ, ᱚᱱᱟ ᱠᱚᱫᱚ ᱠᱚᱨᱟᱣ ᱟᱠᱚ᱾ ᱟᱨ ᱢᱟᱱᱛᱷᱞᱤ ᱠᱤ ᱦᱩᱭᱩᱜ ᱠᱟᱱᱟ, 2 ᱪᱟᱸᱫᱚ ᱛᱟᱭᱚᱢ ᱠᱤᱪᱷᱩ ᱦᱟᱸᱜ ᱵᱤᱱᱤᱰ ᱞᱮ ᱠᱚᱨᱟᱣᱟ, ᱚᱱᱟ ᱫᱚ ᱚᱱᱞᱟᱭᱤᱱ ᱛᱮᱜᱮ ᱦᱩᱭᱩᱜᱼᱟ, ᱡᱮᱦᱮᱛᱩ ᱚᱯᱷᱞᱟᱭᱤᱱ ᱫᱚ ᱦᱟᱸᱜ ᱥᱚᱢᱵᱷᱚᱵ ᱵᱟᱝ ᱠᱟᱱᱟ᱾ ᱟᱭᱢᱟ, ᱢᱮᱱ ᱜᱟᱱᱚᱜᱼᱟ, ᱳᱭᱮᱥᱴ ᱵᱮᱝᱜᱚᱞ ᱨᱮᱱ ᱥᱟᱱᱟᱢ ᱡᱮᱞᱟ ᱨᱮ ᱞᱮᱠᱟᱜᱮ ᱦᱟᱸᱜ ᱠᱤᱪᱷᱩ ᱠᱤᱪᱷᱩ ᱡᱚᱯᱲᱟᱣ ᱢᱮᱱᱟᱜ ᱟᱠᱟᱫ ᱠᱚᱣᱟ, ᱯᱷᱳᱱ ᱛᱮᱠᱚ ᱞᱟᱹᱭ ᱠᱮᱫᱟ ᱚᱱᱠᱟ ᱜᱮ ᱦᱟᱸᱜ᱾ ᱟᱫᱚ ᱚᱱᱟ ᱦᱤᱥᱟᱹᱵ ᱛᱮᱞᱮ ᱵᱩᱡᱽ ᱠᱮᱫᱟ ᱟᱭᱢᱟ ᱡᱟᱭᱜᱟ ᱨᱮᱱ ᱜᱮ, ᱢᱟᱱᱮ ᱥᱟᱱᱟᱢ ᱡᱮᱞᱟ ᱨᱮᱱ ᱞᱮᱠᱟ ᱜᱮ ᱦᱟᱸᱜ ᱡᱚᱯᱲᱟᱣ ᱢᱮᱱᱟᱜ ᱠᱚᱣᱟ᱾ ᱟᱫᱚ ᱚᱯᱷᱞᱟᱭᱤᱱ ᱛᱮᱫᱚ ᱦᱟᱸᱜ ᱚᱱᱟ ᱵᱤᱱᱤᱰ ᱦᱩᱭ ᱠᱚᱫᱚ ᱦᱟᱸᱜ ᱵᱟᱝ ᱜᱟᱱᱚᱜᱼᱟ, ᱛᱟᱦᱚᱞᱮ ᱚᱱᱞᱟᱭᱤᱱ ᱛᱮᱜᱮ ᱦᱩᱭᱩᱜᱼᱟ᱾ ᱮᱠᱟᱞ, ᱮᱠᱟᱞ᱾ ᱟᱪᱪᱷᱟ, ᱧᱮᱞ ᱟᱠᱟᱱᱟ ᱡᱮ ᱮᱴᱟᱜ ᱮᱴᱟᱜ ᱜᱟᱛᱟᱠ ᱨᱮᱱ ᱦᱚᱲ ᱠᱚᱫᱚ ᱡᱮᱢᱚᱱ ᱦᱤᱱᱫᱤ ᱠᱚ, ᱤᱝᱞᱤᱥ ᱠᱚ ᱛᱮᱠᱚ ᱯᱟᱲᱦᱟᱣ ᱠᱚᱣᱟ, ᱵᱟᱝᱞᱟ ᱠᱚᱛᱮ ᱦᱚᱸᱠᱚ ᱯᱟᱲᱦᱟᱣ ᱠᱚᱣᱟ, ᱟᱨ ᱱᱩᱠᱩ ᱞᱟᱹᱴᱩ ᱞᱟᱹᱴᱩ ᱤᱱᱥᱴᱤᱴᱤᱭᱩᱴ ᱱᱤᱛ ᱠᱚ ᱵᱮᱨᱮᱫ ᱨᱟᱠᱟᱵ ᱫᱟᱲᱮ ᱠᱟᱣᱫᱟ, ᱦᱚᱸᱜᱼᱚ ᱱᱚᱝᱠᱟ ᱠᱟᱛᱮ ᱜᱮᱠᱚ ᱮᱦᱚᱵ ᱞᱮᱫᱟ᱾ ᱟᱫᱚ ᱱᱚᱝᱠᱟᱱᱟᱜ ᱩᱭᱦᱟᱹᱨ ᱵᱷᱟᱵᱽᱱᱟ ᱠᱤ ᱟᱯᱮᱭᱟᱜ ᱢᱮᱱᱟᱜ ᱛᱟᱯᱮᱭᱟ ᱡᱮ ᱞᱟᱦᱟ ᱥᱮᱫ ᱞᱟᱹᱴᱩ ᱧᱚᱜ ᱢᱤᱫᱴᱮᱱ ᱤᱱᱥᱴᱤᱴᱤᱭᱩᱴ ᱵᱮᱱᱟᱣ ᱦᱩᱭᱩᱜᱼᱟ, ᱚᱱᱞᱟᱭᱤᱱ ᱛᱮ ᱠᱞᱟᱥ ᱛᱟᱞᱟᱛᱮ ᱦᱳᱠ ᱟᱨ ᱚᱯᱷᱞᱟᱭᱤᱱ ᱛᱮ ᱠᱞᱟᱥ ᱛᱟᱞᱟᱛᱮ ᱦᱳᱠ? ᱦᱮᱸ, ᱚᱱᱠᱟᱱᱟᱜ ᱩᱭᱦᱟᱹᱨ ᱵᱷᱟᱵᱽᱱᱟ ᱫᱚ ᱢᱮᱱᱟᱜ ᱜᱮᱭᱟ, ᱟᱨ ᱚᱱᱠᱟᱱᱟᱜ ᱩᱭᱦᱟᱹᱨ ᱵᱷᱟᱵᱽᱱᱟ ᱦᱚᱸᱞᱮ ᱫᱚᱦᱚ ᱫᱚᱞᱮ ᱫᱚᱦᱚ ᱟᱠᱟᱫ ᱜᱮᱭᱟ᱾ ᱛᱚᱵᱮ ᱦᱟᱸᱜ ᱚᱱᱠᱟᱱᱟᱜ ᱠᱚᱨᱟᱣ ᱠᱚᱨᱛᱮ ᱜᱮᱞᱮ ᱛᱚ ᱡᱮᱦᱮᱛᱩ ᱴᱟᱠᱟ ᱯᱚᱭᱥᱟ ᱨᱮᱱᱟᱜ ᱮᱠᱴᱩ ᱫᱚᱨᱠᱟᱨ ᱢᱮᱱᱟᱜᱼᱟ, ᱟᱫᱚ ᱱᱚᱣᱟ ᱜᱮ ᱦᱟᱸᱜ ᱢᱩᱪᱟᱹᱫ ᱵᱟᱫᱷᱟ ᱫᱚ ᱛᱮᱭᱟᱨ ᱟᱠᱟᱱ ᱛᱟᱞᱮᱭᱟ ᱱᱤᱛ, ᱡᱟ ᱦᱚᱛᱮᱡ ᱛᱮ ᱚᱱᱟ ᱠᱚᱨᱮᱱᱟᱜ ᱪᱤᱱᱛᱟᱹ ᱵᱷᱟᱵᱽᱱᱟ ᱫᱚ ᱛᱷᱩᱠᱩᱢ ᱦᱟᱛᱟᱲ ᱞᱮᱠᱟᱜᱮ᱾ ᱟᱫᱚ ᱯᱚᱨᱤᱠᱚᱞᱯᱚᱱᱟ ᱚᱱᱠᱟ ᱜᱮ ᱢᱮᱱᱟᱜᱼᱟ ᱡᱮ ᱢᱤᱫᱴᱟᱝ ᱟᱵᱚ ᱤᱱᱥᱴᱤᱴᱤᱭᱩᱴ ᱞᱮᱠᱟ ᱵᱚᱱ ᱵᱮᱱᱟᱣᱟ, ᱡᱟᱦᱟᱸ ᱨᱮᱫᱚ ᱟᱵᱚᱨᱮᱱ ᱯᱟᱹᱴᱷᱩᱣᱟᱹ ᱠᱚ ᱚᱸᱰᱮ ᱵᱚᱱ ᱫᱚᱦᱚ ᱫᱟᱲᱮᱭᱟᱠᱚᱣᱟ ᱟᱨ ᱚᱸᱰᱮ ᱫᱚᱦᱚ ᱠᱟᱛᱮ ᱜᱮ ᱚᱸᱰᱮ ᱠᱷᱚᱱ ᱯᱟᱲᱦᱟᱣ ᱨᱮᱱᱟᱜ ᱥᱩᱡᱳᱜᱽ ᱥᱩᱵᱤᱫᱷᱟ ᱵᱚᱱ ᱮᱢ ᱫᱟᱲᱮᱭᱟᱠᱚᱣᱟ᱾ ᱱᱚᱝᱠᱟᱱᱟᱜ ᱩᱭᱦᱟᱹᱨ ᱵᱷᱟᱵᱽᱱᱟ ᱥᱮ ᱠᱩᱠᱢᱩ ᱫᱚ ᱢᱮᱱᱟᱜ ᱜᱮᱭᱟ᱾ ᱮᱠᱟᱞ, ᱮᱠᱟᱞ, ᱮᱠᱟᱞ᱾ ᱟᱫᱚ ᱚᱱᱟ ᱫᱚ ᱟᱞᱮ ᱛᱟᱞᱟ ᱛᱮᱫᱚ ᱦᱟᱸᱜ ᱡᱮᱦᱮᱛᱩ ᱱᱤᱛ ᱦᱟᱛᱟᱲ ᱫᱚ ᱦᱟᱸᱜ ᱥᱚᱢᱵᱷᱚᱵ ᱫᱚ ᱵᱟᱝ ᱦᱩᱭᱩᱜ ᱠᱟᱱᱟ᱾ ᱟᱫᱚ ᱟᱵᱚ ᱥᱚᱢᱟᱡᱽ ᱨᱮᱱ, ᱥᱟᱶᱛᱟ ᱨᱮᱱ ᱦᱚᱲ ᱡᱩᱫᱤ ᱚᱱᱠᱟ ᱠᱚ ᱜᱚᱲᱚ ᱜᱚᱯᱚᱲᱚᱜᱼᱟ, ᱛᱟᱦᱚᱞᱮ ᱱᱤᱦᱟᱹᱛ ᱚᱱᱟ ᱠᱩᱠᱢᱩ ᱦᱚᱸ ᱯᱩᱨᱟᱹᱜᱼᱟ ᱢᱮᱱᱛᱮᱞᱮ ᱟᱥ ᱞᱮ ᱫᱚᱦᱚᱭᱮᱫᱟ᱾ ᱮᱠᱟᱞ, ᱮᱠᱟᱞ᱾ ᱱᱚᱣᱟ ᱟᱯᱮᱭᱟᱜ ᱠᱩᱠᱢᱩ ᱠᱚ ᱥᱮ ᱱᱚᱣᱟ ᱥᱟᱱᱟᱢ ᱦᱚᱲᱟᱜ ᱜᱮ ᱱᱚᱣᱟ ᱯᱟᱹᱴᱷᱩᱣᱟᱹ ᱠᱚ ᱥᱮ ᱚᱞᱚᱜ ᱯᱟᱲᱦᱟᱜ ᱨᱮᱱᱟᱜ ᱡᱟᱦᱟᱸ ᱠᱩᱠᱢᱩ, ᱱᱚᱣᱟ ᱫᱚ ᱟᱵᱚ ᱞᱟᱦᱟᱜ ᱛᱮᱜᱮ ᱞᱟᱜᱟᱣ ᱵᱚᱱᱟ᱾ ᱱᱚᱣᱟ ᱛᱮᱜᱮ ᱟᱵᱚᱣᱟᱜ ᱡᱟᱦᱟᱸ ᱫᱚ ᱟᱸᱫᱷᱟ ᱯᱟᱹᱛᱭᱟᱹᱣ ᱠᱚ ᱢᱮᱱᱟᱜᱼᱟ, ᱟᱵᱚᱣᱟᱜ ᱨᱮᱸᱜᱮᱡ ᱚᱨᱮᱡ ᱦᱚᱲᱟᱜ ᱡᱟᱦᱟᱸ ᱠᱚ ᱠᱩᱠᱢᱩ ᱠᱚ ᱢᱮᱱᱟᱜᱼᱟ, ᱱᱚᱣᱟ ᱠᱚ ᱯᱩᱨᱟᱹᱣ ᱫᱟᱲᱮᱭᱟᱜᱼᱟ᱾ ᱟᱵᱚᱣᱟᱜ ᱡᱟᱦᱟᱸ ᱟᱱᱟᱴ ᱮᱴᱠᱮᱴᱚᱬᱮ ᱠᱚ ᱢᱮᱱᱟᱜᱼᱟ, ᱱᱚᱣᱟ ᱠᱚ ᱡᱚᱛᱚ ᱟᱵᱚ ᱵᱚᱱ ᱥᱚᱞᱦᱮ ᱫᱟᱲᱮᱭᱟᱜᱼᱟ᱾ ᱜᱚᱢᱠᱮ, ᱫᱤᱥᱚᱢ ᱦᱚᱲ ᱠᱚ ᱥᱮ ᱯᱟᱹᱴᱷᱩᱣᱟᱹ ᱠᱚ, ᱯᱟᱹᱴᱷᱩᱣᱟᱹ ᱵᱟᱹᱵᱩ ᱢᱟᱹᱭ ᱛᱟᱠᱚ, ᱱᱤᱛ ᱥᱴᱩᱰᱮᱱᱴ ᱠᱚ, ᱱᱩᱠᱩ ᱵᱟᱠᱷᱨᱟ ᱛᱮ ᱟᱢ ᱪᱮᱫ ᱥᱟᱸᱫᱮᱥᱮᱢ ᱮᱢᱟ ᱜᱟᱛᱮ ᱜᱟᱫᱟᱞ ᱠᱳᱪᱤᱝ ᱥᱮᱱᱴᱟᱨ ᱯᱟᱥᱴᱟ ᱥᱮᱫ ᱠᱷᱚᱱ? ᱮᱠᱫᱚᱢ᱾ ᱮᱠᱟᱞ ᱜᱚᱢᱠᱮ, ᱤᱧ ᱯᱟᱹᱴᱷᱩᱣᱟᱹ ᱠᱚ ᱛᱟᱞᱟᱨᱮ ᱱᱚᱣᱟ ᱜᱮ ᱥᱟᱸᱫᱮᱥ ᱤᱧ ᱮᱢᱟ ᱡᱮ ᱡᱟᱦᱟᱸᱭ ᱠᱚᱫᱚ ᱟᱵᱚ ᱠᱚᱢᱯᱤᱴᱤᱴᱤᱵᱷ ᱞᱮᱵᱮᱞ ᱨᱮ ᱨᱮᱱᱟᱜ ᱪᱟᱹᱠᱨᱤ ᱯᱚᱨᱤᱠᱠᱷᱟ ᱠᱚᱵᱚᱱ ᱮᱢᱟᱜ ᱠᱟᱱ, ᱦᱳᱭᱛᱳ ᱡᱟᱦᱟᱸ ᱠᱚᱨᱮ ᱡᱩᱫᱤ ᱚᱱᱠᱟ ᱯᱨᱤᱯᱟᱨᱮᱥᱚᱱ ᱨᱮᱱᱟᱜ ᱡᱟᱭᱜᱟ ᱵᱟᱝᱵᱚᱱ ᱧᱟᱢ ᱮᱫᱟ, ᱥᱮ ᱠᱟᱹᱣᱰᱤ ᱟᱹᱨᱤ ᱠᱚ ᱵᱟᱝ ᱠᱩᱞᱟᱹᱜ ᱠᱟᱱ ᱛᱟᱵᱚᱱᱟ, ᱚᱱᱟ ᱟᱱᱟᱴ ᱥᱚᱢᱚᱥᱥᱟ ᱠᱚ ᱢᱮᱱᱟᱜ ᱛᱟᱵᱚᱱᱟ, ᱛᱟᱦᱚᱞᱮ ᱠᱷᱟᱱ ᱜᱟᱛᱮ ᱜᱟᱫᱮᱞ ᱠᱳᱪᱤᱝ ᱥᱮᱱᱴᱟᱨ ᱯᱷᱨᱤ ᱛᱮ ᱟᱵᱚ ᱥᱟᱱᱛᱟᱲ ᱯᱟᱹᱴᱷᱩᱣᱟᱹ ᱠᱚ ᱞᱟᱹᱜᱤᱫ ᱠᱳᱪᱤᱝ ᱨᱮᱱᱟᱜ ᱵᱮᱵᱚᱥᱛᱷᱟ ᱟᱠᱟᱫᱟ᱾ ᱱᱚᱣᱟ ᱠᱳᱪᱤᱝ ᱥᱮᱱᱴᱟᱨ ᱨᱮ ᱩᱱᱠᱩ ᱡᱚᱭᱮᱱᱚᱜ ᱞᱟᱹᱜᱤᱫ ᱤᱧ ᱱᱮᱦᱚᱨ ᱟᱠᱚᱣᱟ᱾ ᱱᱚᱣᱟ ᱞᱟᱹᱜᱤᱫ ᱛᱮᱫᱚ ᱟᱞᱮᱭᱟᱜ ᱠᱳᱪᱤᱝ ᱥᱮᱱᱴᱟᱨ ᱡᱷᱤᱡ ᱜᱮ ᱢᱮᱱᱟᱜᱼᱟ ᱟᱨ ᱟᱛᱟᱝ ᱫᱟᱨᱟᱢ ᱨᱮ ᱟᱞᱮ ᱦᱚᱸ ᱠᱩᱥᱤ ᱨᱟᱹᱥᱠᱟᱹ ᱥᱟᱞᱟᱜ ᱞᱮ ᱟᱛᱟᱝ ᱫᱟᱨᱟᱢ ᱠᱚᱣᱟ᱾ ᱮᱠᱟᱞ, ᱟᱹᱰᱤ ᱟᱹᱰᱤ ᱥᱟᱨᱦᱟᱣ ᱜᱚᱢᱠᱮ, ᱟᱨ ᱢᱟᱱᱚᱛ ᱡᱚᱦᱟᱨ ᱫᱟ ᱦᱩᱞ ᱱᱤᱭᱩᱡᱽ ᱯᱟᱥᱴᱟ ᱥᱮᱫ ᱠᱷᱚᱱᱟᱜ᱾ ᱱᱚᱜᱼᱚᱭ ᱱᱚᱣᱟ ᱟᱯᱮᱭᱟᱜ ᱱᱟᱢᱵᱟᱨ ᱠᱚ ᱦᱟᱸᱜ ᱤᱧ ᱥᱠᱨᱤᱱ ᱨᱤᱧ ᱮᱢᱟᱜ ᱠᱟᱱᱟ, ᱟᱯᱮ ᱥᱟᱶᱛᱮ ᱡᱟᱦᱟᱸ ᱛᱮᱠᱚ ᱡᱳᱜᱟᱡᱳᱜᱽ ᱫᱟᱲᱮᱭᱟᱜ ᱢᱟ, ᱟᱯᱮ ᱴᱷᱮᱱ ᱡᱳᱜᱟᱡᱳᱜᱽ ᱠᱟᱛᱮᱫ ᱟᱯᱮᱭᱟᱜ ᱠᱳᱪᱤᱝ ᱨᱮᱱᱟᱜ ᱞᱟᱵᱷ ᱠᱚ ᱦᱟᱛᱟᱣ ᱫᱟᱲᱮᱭᱟᱜ ᱢᱟ, ᱟᱨ ᱟᱯᱮᱭᱟᱜ ᱱᱚᱣᱟ ᱠᱳᱪᱤᱝ ᱟᱨᱚ ᱞᱟᱦᱟ ᱥᱮᱫ ᱞᱟᱯᱷᱟᱝ ᱥᱮᱫ ᱯᱮ ᱤᱫᱤ ᱫᱟᱲᱮᱭᱟᱜ ᱢᱟ, ᱱᱤᱭᱟᱹ ᱟᱥᱟ ᱛᱟᱦᱮᱱ ᱠᱟᱱᱟ᱾ ᱢᱟ ᱮᱱᱠᱷᱟᱱ ᱱᱤᱛ ᱞᱮᱠᱟ ᱫᱚ ᱡᱚᱦᱟᱨ ᱜᱮ᱾ ᱦᱳᱭ ᱜᱚᱢᱠᱮ, ᱢᱟ ᱟᱭᱢᱟ ᱥᱟᱨᱦᱟᱣ, ᱡᱚᱦᱟᱨ ᱜᱮ᱾